ᱥᱟᱱᱟᱢ ᱠᱚᱜᱮ ᱡᱚᱦᱟᱨ᱾ ᱦᱤᱛᱟᱹᱞ ᱨᱮᱱᱟᱜ ᱵᱟᱨᱭᱟ ᱡᱚᱠᱷᱮᱡ ᱱᱤᱭᱟᱹ ᱞᱟᱦᱟ ᱨᱤᱧ ᱞᱟᱹᱭ ᱟᱠᱟᱫ ᱵᱚᱱᱟ᱾ ᱛᱮᱦᱮᱧ ᱟᱨ ᱢᱤᱫᱴᱟᱝ ᱡᱚᱠᱷᱮᱡ ᱵᱚᱱ ᱧᱮᱞᱟ᱾ ᱚᱱᱟ ᱫᱚ ᱦᱩᱭᱩᱜ ᱠᱟᱱᱟ ᱢᱟᱹᱱᱢᱤ ᱦᱚᱯᱚᱱ ᱠᱤᱱ ᱚᱛ ᱛᱮᱠᱤᱱ ᱟᱬᱜᱚᱭᱮᱱ ᱡᱚᱠᱷᱮᱡ᱾ ᱱᱚᱣᱟ ᱦᱤᱛᱟᱹᱞ ᱯᱩᱛᱷᱤ ᱫᱚ ᱚᱞ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱚᱞ ᱟᱠᱟᱫᱼᱟ᱾ ᱱᱚᱣᱟ ᱫᱚ ᱥᱟᱱᱛᱟᱲᱤ ᱮᱡᱩᱠᱮᱥᱚᱱ ᱥᱤᱞᱟᱵᱚᱥ ᱨᱮ ᱢᱮᱱᱟᱜᱼᱟ᱾ ᱚᱱᱟᱛᱮ ᱱᱚᱰᱮ ᱫᱚ ᱯᱟᱹᱴᱷᱩᱣᱟᱹ ᱠᱚ ᱜᱚᱲᱚ ᱟᱠᱚ ᱫᱤᱥᱟᱹ ᱠᱟᱛᱮ ᱜᱤᱧ ᱞᱟᱹᱭ ᱟᱵᱚ ᱠᱟᱱᱟ᱾ ᱫᱮᱞᱟ ᱮᱱᱠᱷᱟᱱ ᱱᱚᱣᱟ ᱡᱚᱠᱷᱮᱡ ᱨᱮ ᱪᱮᱫ ᱚᱞ ᱟᱠᱟᱱᱟ ᱟᱨ ᱚᱱᱟ ᱠᱚᱨᱮᱱᱟᱜ ᱢᱮᱱᱮᱛ ᱱᱟᱥᱮᱱᱟᱜ ᱵᱚᱱ ᱵᱩᱡᱷᱟᱹᱣ ᱤᱫᱤᱭᱟ᱾ ᱮᱛᱚᱦᱚᱵ ᱠᱷᱚᱫ ᱨᱮ ᱚᱞ ᱟᱠᱟᱱᱟ, ᱟᱢᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱ, ᱢᱟᱹᱱᱢᱤ ᱦᱚᱯᱚᱱ ᱦᱚᱸ ᱟᱫᱚ ᱠᱤᱱ ᱛᱤᱸᱜᱩ ᱠᱮᱴᱮᱡ ᱮᱱ᱾ ᱱᱚᱣᱟ ᱮᱛᱚᱦᱚᱵ ᱠᱷᱚᱫ ᱨᱮ ᱪᱮᱫ ᱮ ᱞᱟᱹᱭ ᱚᱪᱚᱭᱮᱫᱼᱟ? ᱱᱚᱰᱮ ᱱᱟᱦᱟᱜ ᱡᱟᱦᱟᱸ ᱟᱢ ᱥᱮ ᱟᱢᱟᱜ ᱢᱮᱱᱛᱮ ᱚᱞᱚᱜ ᱠᱟᱱᱟ ᱱᱚᱣᱟ ᱠᱷᱚᱫ ᱠᱚᱨᱮ, ᱟᱢ ᱟᱨ ᱟᱢᱟᱜ, ᱱᱚᱣᱟ ᱨᱮᱱᱟᱜ ᱢᱮᱱᱮᱛ ᱫᱚ ᱦᱩᱭᱩᱜ ᱠᱟᱱᱟ ᱫᱷᱚᱨᱢᱚ ᱥᱮ ᱥᱤᱨᱡᱚᱱᱤᱭᱟᱹ᱾ ᱩᱱᱤ ᱜᱮ ᱱᱟᱦᱟᱜ, ᱩᱱᱤ ᱵᱟᱫᱟᱞ ᱛᱮᱜᱮ ᱱᱟᱦᱟᱜ ᱱᱚᱰᱮ ᱫᱚ ᱟᱢ ᱥᱮ ᱟᱢᱟᱜ ᱢᱮᱱᱛᱮ ᱚᱞᱚᱜ ᱠᱟᱱᱟ᱾ ᱟᱫᱚ ᱱᱚᱰᱮ ᱡᱟᱦᱟᱸ ᱞᱮᱠᱟᱭ ᱞᱟᱹᱭᱮᱜᱼᱟ ᱡᱮ ᱟᱢᱟᱜ ᱛᱷᱩᱢ ᱛᱮ, ᱢᱮᱱᱮᱛ ᱫᱚ ᱫᱷᱚᱨᱢᱚᱣᱟᱜ ᱛᱷᱩᱢ ᱛᱮ ᱱᱟᱯᱟᱭ ᱛᱮᱜᱮ ᱫᱤᱱ ᱫᱚ ᱯᱟᱨᱚᱢᱮᱱᱟ᱾ ᱡᱟᱦᱟᱱᱟᱜ ᱯᱤᱞᱪᱩ ᱟᱭᱳᱼᱵᱟᱵᱟ ᱛᱟᱹᱠᱤᱱ ᱡᱟᱦᱟᱸ ᱠᱤᱱ ᱡᱟᱱᱟᱢ ᱟᱠᱟᱱᱟ, ᱩᱱᱠᱤᱱ ᱜᱤᱫᱽᱨᱟᱹ ᱢᱟᱹᱱᱢᱤ ᱦᱚᱯᱚᱱ ᱡᱟᱦᱟᱸ ᱠᱤᱱ ᱡᱟᱱᱟᱢ ᱟᱠᱟᱱᱟ, ᱩᱱᱠᱤᱱ ᱞᱟᱹᱜᱤᱫ ᱛᱮ ᱫᱷᱚᱨᱢᱚᱣᱟᱜ ᱛᱷᱩᱢ ᱛᱮᱜᱮ ᱫᱤᱱ ᱫᱚ ᱱᱟᱯᱟᱭ ᱛᱮᱜᱮ ᱯᱟᱨᱚᱢ ᱪᱟᱞᱟᱣ ᱮᱱᱟ᱾ ᱟᱫᱚ ᱢᱟᱹᱱᱢᱤ ᱦᱚᱯᱚᱱ ᱠᱤᱱ ᱦᱚᱸ ᱛᱤᱸᱜᱩ ᱠᱮᱴᱮᱡ ᱮᱱᱟ ᱠᱤᱱ ᱦᱟᱨᱟ ᱠᱟᱛᱮ᱾ ᱦᱟᱸᱥ ᱦᱟᱸᱥᱞᱤ ᱠᱤᱱ ᱫᱚ ᱟᱨᱦᱚᱸ ᱟᱢ ᱠᱤᱱ ᱨᱟᱜ ᱟᱫ ᱢᱮ, ᱢᱟᱹᱱᱢᱤ ᱦᱚᱯᱚᱱ ᱚᱠᱟ ᱨᱮᱠᱤᱱ ᱫᱟᱬᱟ ᱟᱹᱥᱩᱞ ᱡᱚᱝ᱾ ᱛᱤᱱ ᱡᱚᱦᱚᱜ ᱢᱟᱹᱱᱢᱤ ᱦᱚᱯᱚᱱ ᱠᱤᱱ ᱵᱟᱹᱭ ᱵᱟᱹᱭ ᱛᱮᱠᱤᱱ ᱦᱟᱨᱟ ᱤᱫᱤᱭᱮᱱᱟ ᱟᱨ ᱠᱤᱱ ᱛᱤᱸᱜᱩ ᱠᱮᱴᱮᱡ ᱮᱱᱟ, ᱩᱱ ᱡᱚᱦᱚᱜ ᱱᱩᱠᱤᱱ ᱦᱟᱸᱥ ᱦᱟᱸᱥᱞᱤ ᱪᱮᱬᱮ ᱩᱱᱠᱤᱱ ᱫᱤᱥᱟᱹ ᱵᱟᱹᱠᱤᱱ ᱠᱩᱲᱟᱹᱣ ᱞᱮᱫᱼᱟ ᱡᱮ ᱩᱱᱠᱤᱱ ᱢᱟᱹᱱᱢᱤ ᱦᱚᱯᱚᱱ ᱚᱠᱟ ᱨᱮᱠᱤᱱ ᱫᱟᱬᱟ ᱟᱹᱥᱩᱞ ᱡᱚᱝᱟ᱾ ᱚᱱᱟ ᱠᱷᱟᱹᱛᱤᱨ ᱛᱮ ᱦᱟᱸᱥ ᱦᱟᱸᱥᱞᱤ ᱠᱤᱱ ᱫᱚ ᱫᱷᱚᱨᱢᱚ ᱠᱤᱱ ᱨᱟᱜ ᱟᱫᱮᱭᱟ ᱡᱮ, ᱫᱤᱥᱟᱹ ᱟᱹᱞᱤᱧ ᱢᱮ, ᱱᱩᱠᱤᱱ ᱢᱟᱹᱱᱢᱤ ᱦᱚᱯᱚᱱ ᱚᱠᱟ ᱨᱮᱞᱤᱧ ᱫᱟᱬᱟ ᱟᱹᱥᱩᱞ ᱦᱚᱪᱚ ᱠᱤᱱᱟ ᱥᱮ ᱚᱠᱟ ᱨᱮᱠᱤᱱ ᱫᱟᱬᱟ ᱟᱹᱥᱩᱞ ᱡᱚᱝᱟ᱾ ᱟᱢ ᱢᱟ ᱢᱟᱲᱟᱝ ᱨᱮᱜᱮ ᱚᱱᱟ ᱠᱟᱛᱷᱟᱢ ᱵᱟᱰᱟᱭ ᱞᱮᱫ, ᱚᱱᱟ ᱞᱟᱹᱜᱤᱫ ᱛᱮᱦᱚᱸ ᱚᱱᱠᱟᱱ ᱠᱟᱦᱮᱫ ᱮᱢ ᱚᱝ ᱞᱮᱫ᱾ ᱱᱚᱰᱮ ᱪᱮᱫ ᱮ ᱞᱟᱹᱭ ᱚᱪᱚᱭᱮᱫᱼᱟ ᱡᱮ ᱫᱷᱚᱨᱢᱚ ᱫᱚ ᱢᱟᱲᱟᱝ ᱨᱮᱜᱮ ᱥᱮ ᱞᱟᱦᱟ ᱨᱮᱜᱮ ᱚᱱᱟ ᱠᱟᱛᱷᱟ ᱠᱚᱫᱚᱭ ᱵᱟᱰᱟᱭ ᱡᱩᱛ ᱞᱮᱫ ᱛᱟᱦᱮᱱ ᱡᱮ ᱱᱤᱭᱟᱹ ᱛᱟᱭᱚᱢ ᱱᱩᱠᱤᱱ ᱢᱟᱹᱱᱢᱤ ᱥᱟᱞᱟᱜ ᱪᱮᱫ ᱦᱩᱭᱩᱜᱼᱟ ᱢᱮᱱᱛᱮ᱾ ᱚᱱᱟ ᱠᱷᱟᱹᱛᱤᱨ ᱛᱮ ᱫᱷᱚᱨᱢᱚ ᱫᱚ ᱟᱨᱦᱚᱸ ᱚᱱᱠᱟᱱᱟᱜ ᱠᱟᱦᱮᱫ ᱜᱮᱭ ᱚᱝ ᱠᱮᱜᱼᱟ ᱥᱮ ᱚᱱᱠᱟᱱᱟᱜ ᱫᱟᱲᱮ ᱜᱮᱭ ᱪᱟᱞ ᱠᱮᱜᱼᱟ᱾ ᱢᱟᱹᱱᱢᱤ ᱦᱚᱯᱚᱱ ᱚᱛ ᱩᱭᱩᱝ ᱠᱤᱱ ᱮᱦᱚᱵ ᱠᱮᱫ ᱛᱮᱜᱮ ᱟᱹᱠᱤᱱᱟᱜ ᱛᱩᱠᱟᱹ ᱨᱮ ᱥᱤᱨᱚᱢ ᱪᱟᱨᱮᱡ ᱡᱟᱯᱟᱲᱮᱱ᱾ ᱛᱤᱱ ᱡᱚᱦᱚᱜ ᱥᱤᱨᱚᱢ ᱠᱟᱨᱟᱢ ᱫᱟᱨᱮ ᱪᱮᱛᱟᱱ ᱨᱮ ᱛᱩᱠᱟᱹ ᱨᱮ ᱢᱟᱹᱱᱢᱤ ᱦᱚᱯᱚᱱ ᱠᱤᱱ ᱦᱟᱨᱟᱭᱮᱱᱟ ᱟᱨ ᱠᱤᱱ ᱛᱤᱸᱜᱩ ᱠᱮᱴᱮᱡ ᱮᱱᱟ᱾ ᱩᱱᱠᱤᱱ ᱫᱚᱠᱤᱱ ᱛᱤᱸᱜᱩ ᱠᱮᱴᱮᱡ ᱮᱱ ᱠᱷᱟᱱ ᱛᱟᱭᱚᱢ ᱫᱚ ᱛᱩᱠᱟᱹ ᱠᱷᱚᱱ ᱞᱟᱛᱟᱨ ᱥᱮᱫ ᱠᱤᱱ ᱩᱭᱩᱝ ᱠᱮᱜᱼᱟ᱾ ᱩᱱᱠᱤᱱ ᱫᱚ ᱛᱟᱭᱚᱢ ᱫᱚ ᱟᱬᱜᱚ ᱥᱟᱱᱟ ᱠᱮᱫ ᱠᱤᱱᱟ᱾ ᱟᱫᱚ ᱩᱱᱠᱤᱱᱟᱜ ᱚᱱᱟ ᱠᱟᱛᱷᱟ ᱵᱟᱰᱟᱭ ᱠᱟᱛᱮ ᱜᱮ ᱤᱱᱟᱹᱜ ᱛᱮᱜᱮ ᱚᱱᱟ ᱥᱤᱨᱚᱢ ᱪᱟᱨᱮᱡ ᱡᱟᱯᱟᱲ ᱥᱮ ᱥᱤᱬᱤ ᱞᱮᱠᱟ ᱵᱮᱱᱟᱣ ᱠᱟᱛᱮ ᱚᱱᱟ ᱠᱟᱨᱟᱢ ᱫᱟᱨᱮ ᱨᱮ ᱴᱮᱸᱰᱟᱨ ᱮᱱᱟ ᱥᱤᱬᱤ ᱞᱮᱠᱟ, ᱩᱱᱠᱤᱱ ᱜᱤᱫᱽᱨᱟᱹ ᱚᱛ ᱛᱮᱠᱤᱱ ᱟᱬᱜᱚᱱ ᱢᱟ ᱚᱱᱟ ᱞᱟᱹᱜᱤᱫ᱾ ᱟᱢᱟᱜ ᱚᱝᱛᱮ ᱢᱟᱹᱱᱢᱤ ᱦᱚᱯᱚᱱ ᱫᱤᱥᱟᱹ ᱠᱤᱱ ᱧᱟᱢ ᱠᱮᱫ, ᱥᱤᱨᱚᱢ ᱪᱟᱨᱮᱡ ᱥᱟᱵ ᱥᱟᱵ ᱛᱮ ᱚᱛ ᱠᱤᱱ ᱟᱬᱜᱚᱭᱮᱱ᱾ ᱱᱚᱣᱟ ᱠᱚᱫᱽ ᱨᱮ ᱪᱮᱫ ᱮ ᱞᱟᱹᱭᱮᱜᱼᱟ ᱡᱮ ᱫᱷᱚᱨᱢᱚᱣᱟᱜ ᱚᱝᱛᱮ ᱥᱮ ᱫᱷᱚᱨᱢᱚᱣᱟᱜ ᱮᱢ ᱫᱟᱲᱮ ᱛᱮᱜᱮ ᱩᱱᱠᱤᱱ ᱢᱟᱹᱱᱢᱤ ᱦᱚᱯᱚᱱ ᱫᱚ ᱫᱤᱥᱟᱹ ᱦᱮᱡᱟᱫ ᱠᱤᱱᱟ ᱥᱮ ᱵᱚᱦᱚᱜ ᱨᱮ ᱩᱭᱦᱟᱹᱨ ᱦᱮᱡᱟᱫ ᱠᱤᱱᱟ, ᱵᱩᱫᱷᱤ ᱦᱮᱡᱟᱫ ᱠᱤᱱᱟ᱾ ᱚᱱᱮ ᱡᱮ ᱥᱤᱨᱚᱢ ᱪᱟᱨᱮᱡ ᱡᱟᱯᱟᱲ ᱞᱮᱱ ᱛᱟᱦᱮᱱ ᱥᱮ ᱥᱤᱬᱤ ᱞᱮᱠᱟ ᱚᱱᱟ ᱫᱟᱨᱮ ᱨᱮ ᱴᱮᱸᱰᱟᱨ ᱞᱮᱱ ᱛᱟᱦᱮᱸᱫ, ᱛᱟᱭᱚᱢ ᱫᱚ ᱩᱱᱠᱤᱱ ᱢᱟᱹᱱᱢᱤ ᱜᱤᱫᱽᱨᱟᱹ ᱫᱚ ᱚᱱᱟ ᱥᱟᱵ ᱥᱟᱵ ᱛᱮ ᱚᱛ ᱛᱮᱠᱤᱱ ᱟᱬᱜᱚᱭᱮᱱᱟ ᱛᱩᱠᱟᱹ ᱠᱷᱚᱱ ᱫᱚ᱾ ᱢᱟᱹᱱᱢᱤ ᱦᱚᱯᱚᱱ ᱠᱤᱱ ᱚᱱᱠᱟ ᱠᱤᱱ ᱟᱬᱜᱚ ᱜᱟᱱᱮᱱ ᱫᱚ, ᱨᱟᱹᱥᱠᱟᱹ ᱥᱮᱞᱮᱫ ᱦᱟᱸᱥ ᱦᱟᱸᱥᱞᱤ ᱠᱤᱱ ᱟᱢ ᱠᱤᱱ ᱨᱟᱹᱲᱟᱫ ᱢᱮ᱾ ᱟᱫᱚ ᱛᱤᱱ ᱡᱚᱦᱚᱜ ᱦᱟᱸᱥ ᱦᱟᱸᱥᱞᱤ ᱪᱮᱬᱮ ᱠᱤᱱ ᱱᱚᱣᱟ ᱠᱤᱱ ᱧᱮᱞ ᱠᱮᱜᱼᱟ ᱡᱮ ᱫᱷᱚᱨᱢᱚᱣᱟᱜ ᱠᱟᱦᱮᱫ ᱛᱮ ᱡᱟᱦᱟᱸ ᱠᱟᱹᱢᱤ ᱢᱤᱫᱴᱟᱝ ᱦᱩᱭᱮᱱᱟ, ᱚᱱᱟ ᱵᱩᱡᱷᱟᱹᱣ ᱧᱟᱢ ᱠᱟᱛᱮ ᱩᱱᱠᱤᱱ ᱢᱟᱹᱱᱢᱤ ᱦᱚᱯᱚᱱ ᱫᱚ ᱥᱤᱨᱚᱢ ᱪᱟᱨᱮᱡ ᱨᱮ ᱥᱟᱵ ᱥᱟᱵ ᱠᱟᱛᱮ ᱚᱛ ᱛᱮᱠᱤᱱ ᱟᱬᱜᱚᱭᱮᱱᱟ᱾ ᱱᱚᱣᱟ ᱛᱤᱱ ᱡᱚᱦᱚᱜ ᱩᱱᱠᱤᱱ ᱦᱟᱸᱥ ᱦᱟᱸᱥᱞᱤ ᱪᱮᱬᱮ ᱠᱤᱱ ᱧᱮᱞ ᱠᱮᱜᱼᱟ, ᱩᱱᱠᱤᱱ ᱫᱚ ᱟᱹᱰᱤ ᱨᱟᱹᱥᱠᱟᱹ ᱠᱤᱱ ᱵᱩᱡᱷᱟᱹᱣ ᱠᱮᱜᱼᱟ ᱟᱨ ᱡᱟᱦᱟᱸ ᱠᱷᱟᱹᱛᱤᱨ ᱫᱷᱚᱨᱢᱚ ᱠᱤᱱ ᱨᱟᱹᱲ ᱟᱫᱮᱭᱟ ᱥᱮ ᱠᱤᱱ ᱨᱚᱲ ᱟᱫᱮᱭᱟ᱾ ᱮᱴᱟᱜ ᱪᱮᱬᱮ ᱠᱚᱦᱚᱸ ᱟᱫᱚ ᱩᱱᱠᱤᱱ ᱧᱮᱞ ᱠᱟᱛᱮ ᱪᱤᱞᱤ ᱠᱟᱱᱟ ᱠᱤᱱ ᱢᱮᱱ ᱟᱛᱮ ᱨᱟᱹᱲ ᱠᱚ ᱮᱦᱚᱵ ᱠᱮᱫ᱾ ᱟᱫᱚ ᱛᱤᱱ ᱡᱚᱦᱚᱜ ᱱᱩᱠᱤᱱ ᱢᱟᱹᱱᱢᱤ ᱦᱚᱯᱚᱱ ᱠᱤᱱ ᱛᱩᱠᱟᱹ ᱠᱷᱚᱱ ᱥᱮ ᱫᱟᱨᱮ ᱠᱷᱚᱱ ᱚᱛ ᱛᱮᱠᱤᱱ ᱟᱬᱜᱚᱭᱮᱱᱟ, ᱟᱫᱚ ᱮᱴᱟᱜ ᱪᱮᱬᱮ ᱠᱚᱦᱚᱸ ᱚᱱᱟ ᱠᱚᱨᱮ ᱠᱚ ᱛᱟᱦᱮᱸ ᱠᱟᱱᱟ, ᱩᱱᱠᱤᱱ ᱟᱫᱚ ᱠᱚ ᱧᱮᱞ ᱠᱮᱫ ᱠᱤᱱᱟ᱾ ᱧᱮᱞ ᱠᱮᱫ ᱠᱤᱱ ᱠᱷᱟᱱ ᱠᱚ ᱩᱱᱠᱩ ᱥᱟᱱᱟᱢ ᱪᱮᱬᱮ ᱠᱚ ᱱᱩᱠᱤᱱ ᱫᱚᱠᱤᱱ ᱪᱤᱞᱤ ᱠᱟᱱᱟ ᱢᱮᱱᱛᱮ ᱵᱟᱰᱟᱭ ᱥᱟᱱᱟ ᱠᱮᱫ ᱠᱚᱣᱟ ᱟᱨ ᱠᱩᱠᱞᱤ ᱠᱚ ᱫᱚᱦᱚ ᱠᱮᱜᱼᱟ ᱡᱮ ᱱᱩᱠᱤᱱ ᱫᱚᱠᱤᱱ ᱪᱤᱞᱤ ᱠᱟᱱᱟ᱾ ᱟᱫᱚ ᱱᱚᱣᱟ ᱠᱟᱛᱷᱟ ᱵᱟᱰᱟᱭ ᱠᱟᱛᱮ ᱜᱮ ᱫᱷᱚᱨᱢᱚ ᱫᱚ ᱟᱠ ᱪᱮᱬᱮ ᱨᱩᱯ ᱛᱮ ᱟᱢ ᱦᱚᱸ ᱚᱸᱰᱮᱢ ᱟᱬᱜᱚᱭᱮᱱ, ᱢᱟᱹᱱᱢᱤ ᱦᱚᱯᱚᱱ ᱠᱤᱱ ᱪᱚᱜ ᱟᱛᱮᱢ ᱛᱷᱩᱢ ᱛᱷᱟᱯᱚᱣᱟᱫ ᱠᱤᱱ᱾ ᱟᱫᱚ ᱛᱤᱱ ᱡᱚᱦᱚᱜ ᱫᱷᱚᱨᱢᱚᱭ ᱧᱮᱞ ᱠᱮᱜᱼᱟ ᱡᱮ ᱮᱴᱟᱜ ᱪᱮᱬᱮ ᱠᱚ ᱩᱱᱠᱤᱱ ᱵᱟᱠᱚ ᱪᱤᱱᱦᱟᱹᱣ ᱫᱟᱲᱮᱭᱟᱠᱤᱱ ᱠᱟᱱᱟ ᱟᱨ ᱩᱱᱠᱤᱱ ᱤᱫᱤ ᱠᱟᱛᱮ ᱵᱟᱰᱟᱭ ᱥᱟᱱᱟᱭᱮᱫ ᱠᱚᱣᱟ, ᱟᱫᱚ ᱚᱱᱟ ᱠᱷᱟᱹᱛᱤᱨ ᱛᱮ ᱫᱷᱚᱨᱢᱚ ᱫᱚ ᱟᱠ ᱪᱮᱬᱮ ᱨᱩᱯ ᱛᱮ ᱩᱱᱠᱤᱱ ᱴᱷᱮᱱᱮ ᱥᱮᱴᱮᱨᱮᱱᱟ ᱟᱨ ᱢᱟᱹᱱᱢᱤ ᱦᱚᱯᱚᱱ ᱠᱤᱱ ᱪᱚᱜ ᱪᱮᱨᱮᱡ ᱟᱛᱮᱭ ᱛᱷᱩᱢ ᱛᱷᱟᱯᱚᱣᱟᱫ ᱠᱤᱱᱟ, ᱢᱮᱱᱮᱫ ᱫᱚ ᱟᱥᱤᱨᱵᱟᱫᱮ ᱮᱢᱟᱫ ᱠᱤᱱᱟ᱾ ᱟᱹᱣᱲᱤ ᱜᱮ ᱪᱮᱬᱮ ᱠᱚ ᱨᱟᱹᱲ ᱠᱮᱫ, ᱚᱱᱟ ᱟᱸᱡᱚᱢ ᱛᱮ ᱩᱱᱠᱩ ᱛᱮᱡ ᱯᱟᱹᱨᱤ ᱟᱫᱚ ᱟᱢᱮᱢ ᱢᱮᱛᱟᱫ ᱠᱚ᱾ ᱟᱫᱚ ᱱᱩᱠᱤᱱ ᱜᱤᱫᱽᱨᱟᱹ ᱧᱮᱞᱛᱮ ᱟᱨ ᱚᱱᱟ ᱥᱟᱶᱛᱮ ᱩᱱᱤ ᱡᱮ ᱟᱠ ᱢᱟᱨᱟᱝ ᱪᱮᱬᱮ, ᱟᱠ ᱪᱮᱬᱮ ᱦᱮᱡ ᱟᱠᱟᱱᱟᱭ, ᱩᱱᱤ ᱧᱮᱞᱛᱮ ᱪᱮᱬᱮ ᱠᱚᱫᱚ ᱛᱟᱭᱚᱢ ᱫᱚ ᱟᱹᱣᱲᱤ ᱜᱮ, ᱢᱮᱱᱮᱫ ᱥᱮ ᱟᱹᱛᱷᱟᱹᱣᱲᱤ ᱜᱮ ᱦᱟᱱᱟ ᱱᱟᱣᱟ ᱠᱚ ᱨᱚᱲ ᱠᱮᱜᱼᱟ ᱠᱚ, ᱟᱲᱟᱝ ᱠᱮᱜᱼᱟ ᱠᱚ᱾ ᱟᱫᱚ ᱚᱱᱟ ᱠᱚ ᱟᱸᱡᱚᱢ ᱠᱟᱛᱮ ᱫᱷᱚᱨᱢᱚ ᱫᱚ ᱩᱱᱠᱩ ᱯᱟᱹᱨᱤ ᱢᱮᱛᱟ ᱠᱚ ᱠᱟᱱᱟ᱾ ᱪᱮᱫ ᱮ ᱢᱮᱛᱟ ᱠᱚ ᱠᱟᱱᱟ? ᱢᱟᱹᱱᱢᱤ ᱡᱤᱣᱤ ᱠᱤᱱ ᱱᱩᱠᱤᱱ ᱫᱚ, ᱧᱩᱛᱩᱢ ᱠᱤᱱ ᱧᱟᱢ ᱠᱟᱱ, ᱧᱩᱛᱩᱢ ᱟᱹᱠᱤᱱᱟ ᱵᱚ ᱫᱮᱞᱟ, ᱱᱚᱛᱮ ᱦᱤᱡᱩᱜ ᱯᱮ᱾ ᱟᱫᱚ ᱫᱷᱚᱨᱢᱚ ᱩᱱᱠᱩ ᱥᱟᱱᱟᱢ ᱪᱮᱬᱮ ᱠᱚᱭ ᱢᱮᱛᱟ ᱟᱠᱚ ᱠᱟᱱᱟ, ᱚᱸᱰᱮ ᱡᱟᱦᱟᱸ ᱜᱮ ᱪᱮᱬᱮ ᱪᱤᱯᱨᱩ ᱠᱚ ᱛᱟᱦᱮᱸ ᱠᱟᱱᱟ, ᱩᱱᱠᱩᱭ ᱢᱮᱛᱟ ᱟᱠᱚ ᱠᱟᱱᱟ ᱡᱮ ᱱᱩᱠᱤᱱ ᱫᱚ ᱢᱟᱹᱱᱢᱤ ᱦᱚᱯᱚᱱ ᱠᱟᱱᱟ ᱠᱤᱱ ᱥᱮ ᱢᱟᱹᱱᱢᱤ ᱡᱤᱣᱤ ᱠᱟᱱᱟ ᱠᱤᱱ, ᱱᱩᱠᱤᱱ ᱫᱚ ᱧᱩᱛᱩᱢ ᱠᱤᱱ ᱧᱟᱢ ᱠᱟᱱᱟ᱾ ᱫᱮᱞᱟ ᱡᱚᱛᱚ ᱦᱚᱲ ᱱᱚᱰᱮ ᱦᱤᱡᱩᱜ ᱯᱮ, ᱡᱚᱛᱚ ᱠᱚ ᱱᱚᱰᱮ ᱦᱤᱡᱩᱜ ᱯᱮ, ᱱᱩᱠᱤᱱ ᱵᱚᱱ ᱧᱩᱛᱩᱢ ᱠᱟᱹᱠᱤᱱᱟ᱾ ᱥᱟᱹᱨᱤ ᱜᱮ ᱞᱮᱠ ᱠᱟᱱ ᱜᱮ ᱢᱮᱱᱛᱮ ᱨᱟᱹᱲ ᱨᱩᱣᱟᱹᱲ ᱟᱛᱮ ᱩᱱᱠᱩ ᱪᱮᱬᱮ ᱠᱚᱦᱚᱸ ᱟᱫᱚ ᱚᱸᱰᱮ ᱠᱚ ᱥᱩᱨᱮᱱ᱾ ᱟᱫᱚ ᱛᱤᱱ ᱡᱚᱦᱚᱜ ᱫᱷᱚᱨᱢᱚ ᱟᱠ ᱪᱮᱬᱮ ᱨᱩᱯ ᱨᱮ ᱢᱮᱱᱟᱜ ᱟᱠᱟᱫᱮᱭᱟ, ᱩᱱᱤᱭᱟᱜ ᱨᱚᱲ ᱠᱚ ᱟᱸᱡᱚᱢ ᱠᱮᱜᱼᱟ ᱡᱮ, "ᱫᱮᱞᱟ ᱦᱤᱡᱩᱜ ᱯᱮ, ᱱᱩᱠᱤᱱ ᱵᱚ ᱧᱩᱛᱩᱢ ᱠᱟᱹᱠᱤᱱᱟ᱾" ᱚᱱᱟ ᱠᱟᱛᱷᱟ ᱟᱸᱡᱚᱢ ᱠᱟᱛᱮ ᱟᱫᱚ ᱡᱮᱛᱮ ᱪᱮᱬᱮ ᱪᱤᱯᱨᱩᱫ ᱠᱚ ᱢᱮᱱ ᱠᱮᱜᱼᱟ, "ᱥᱟᱹᱨᱤ ᱜᱮ ᱞᱟᱹᱠᱛᱤᱜ ᱠᱟᱱ ᱜᱮᱭᱟ᱾" ᱱᱚᱝᱠᱟ ᱢᱮᱱ ᱟᱛᱮ ᱟᱫᱚ ᱩᱱᱠᱩ ᱪᱮᱬᱮ ᱠᱚᱫᱚ ᱚᱸᱰᱮ ᱠᱚ ᱥᱩᱨ ᱮᱱᱟ, ᱵᱟᱝᱟ ᱱᱩᱠᱤᱱ ᱧᱩᱛᱩᱢ ᱠᱟᱹᱠᱤᱱᱟ ᱵᱚᱱ ᱢᱮᱱᱛᱮ᱾ ᱪᱤᱞᱤ ᱵᱚ ᱧᱩᱢ ᱠᱤᱱᱟ ᱱᱩᱠᱤᱱ? ᱪᱮᱬᱮ ᱠᱚ ᱢᱮᱱ ᱠᱮᱫ, ᱥᱮᱨᱢᱟ ᱨᱮ ᱯᱤᱞᱪᱩᱦᱩ ᱢᱮᱱᱛᱮ ᱨᱟᱹᱲ ᱠᱚ ᱟᱸᱡᱚᱢ ᱠᱮᱫ᱾ ᱟᱫᱚ ᱩᱱᱠᱩ ᱪᱮᱬᱮ ᱠᱚ ᱥᱟᱱᱟᱢ ᱠᱚᱠᱚ ᱢᱮᱱᱮᱜᱼᱟ ᱡᱮ ᱱᱩᱠᱤᱱ ᱫᱚ ᱪᱤᱞᱤ ᱵᱚᱱ ᱧᱩᱛᱩᱢ ᱠᱤᱱᱟ᱾ ᱱᱚᱝᱠᱟ ᱠᱚ ᱢᱮᱱ ᱠᱮᱫ ᱠᱷᱟᱱ ᱫᱚ ᱥᱮᱨᱢᱟ ᱨᱮ ᱯᱤᱞᱪᱩᱦᱩ ᱢᱮᱱᱛᱮ ᱨᱟᱹᱲ ᱠᱚ ᱟᱸᱡᱚᱢ ᱠᱮᱜᱼᱟ, ᱢᱮᱱᱮᱫ ᱫᱚ ᱥᱮᱨᱢᱟ ᱨᱮ ᱯᱤᱞᱪᱩᱦᱩ ᱢᱮᱱᱛᱮ ᱟᱲᱟᱝ ᱟᱸᱡᱚᱢᱮᱱᱟ᱾ ᱚᱱᱟ ᱥᱟᱱᱟᱢ ᱪᱮᱬᱮ ᱟᱠᱚ ᱦᱚᱸᱠᱚ ᱟᱸᱡᱚᱢ ᱠᱮᱜᱼᱟ᱾ ᱟᱨ ᱱᱚᱰᱮ ᱱᱟᱦᱟᱜ, ᱱᱚᱰᱮ ᱛᱤᱱᱟᱹᱜ ᱜᱟᱱ ᱟᱸᱴ ᱟᱹᱲᱟᱹ ᱢᱮᱱᱟᱜ ᱟᱠᱟᱫᱼᱟ, ᱪᱮᱫ ᱦᱩᱭᱩᱜ ᱠᱟᱱᱟ ᱢᱚᱪᱟᱛᱮ ᱢᱚᱪᱟᱨᱮ ᱟᱡᱚ ᱟᱨ ᱟᱹᱧᱩ, ᱨᱟᱹᱲ ᱦᱩᱭᱩᱜ ᱠᱟᱱᱟ ᱪᱮᱬᱮ ᱠᱚᱣᱟᱜ ᱨᱟᱹᱥᱠᱟᱹ ᱟᱲᱟᱝ ᱛᱮ ᱦᱚᱦᱚ, ᱟᱠ ᱪᱮᱬᱮ ᱦᱩᱭᱩᱜ ᱠᱟᱱᱟ ᱥᱮᱬᱟ ᱦᱟᱸᱥ ᱪᱮᱬᱮ᱾ ᱱᱤᱭᱟᱹ ᱛᱟᱭᱚᱢ ᱤᱨᱟᱹᱞ ᱟᱱᱟᱜ ᱥᱟᱦᱴᱟ ᱨᱮ ᱚᱞ ᱟᱠᱟᱱᱟ 13 ᱟᱱᱟᱜ ᱠᱚᱫ ᱨᱮ, ᱯᱤᱞᱪᱩ ᱨᱟᱹᱲ ᱫᱚ ᱟᱹᱰᱤ ᱡᱩᱛ ᱟᱨ ᱥᱚᱲᱚᱢ ᱜᱮ, ᱚᱱᱟ ᱜᱮᱵᱚ ᱧᱩᱛᱩᱢ ᱟᱹᱠᱤᱱ ᱪᱮᱬᱮ ᱠᱚ ᱢᱮᱱ ᱠᱮᱫ ᱛᱤᱱ ᱡᱚᱦᱚᱜ ᱥᱮᱨᱢᱟ ᱟᱲᱟᱝ ᱨᱮ ᱟᱸᱡᱚᱢᱮᱱᱟ ᱯᱤᱞᱪᱩᱦᱩ ᱢᱮᱱᱛᱮ᱾ ᱚᱱᱟ ᱥᱟᱱᱟᱢ ᱪᱮᱬᱮ ᱠᱚᱠᱚ ᱟᱸᱡᱚᱢ ᱠᱮᱫ ᱠᱷᱟᱱ ᱫᱚᱠᱚ ᱢᱮᱱ ᱠᱮᱜᱼᱟ ᱡᱮ ᱟᱹᱰᱤ ᱡᱩᱛ ᱟᱨ ᱥᱚᱲᱚᱢ ᱜᱮ ᱱᱚᱣᱟ ᱧᱩᱛᱩᱢ, ᱱᱚᱣᱟ ᱜᱮ ᱮᱱᱠᱷᱟᱱ ᱱᱩᱠᱤᱱ ᱢᱟᱹᱱᱢᱤ ᱦᱚᱯᱚᱱ ᱫᱚᱵᱚ ᱧᱩᱛᱩᱢ ᱟᱹᱠᱤᱱᱟ ᱢᱮᱱᱛᱮ ᱥᱟᱱᱟᱢ ᱪᱮᱬᱮ ᱠᱚᱠᱚ ᱢᱮᱱ ᱠᱮᱜᱼᱟ᱾ ᱢᱟᱹᱱᱢᱤ ᱠᱚ ᱵᱟᱹᱲᱠᱩ ᱞᱟᱹᱜᱤᱫ ᱜᱮ ᱟᱢᱟᱜ ᱥᱟᱱᱟᱝ ᱢᱟ, ᱢᱟᱹᱱᱢᱤ ᱥᱤᱨᱤᱡᱽ ᱦᱚᱸ ᱚᱱᱟᱛᱮ ᱡᱩᱨᱤ ᱡᱚᱛᱟ ᱜᱮ᱾ ᱱᱚᱣᱟ ᱠᱷᱚᱫ ᱪᱮᱫ ᱮ ᱢᱮᱱᱮᱜᱼᱟ ᱡᱮ ᱢᱟᱹᱱᱢᱤ ᱠᱚ ᱵᱟᱹᱲᱠᱚ ᱨᱮᱱᱟᱜ ᱜᱮ ᱫᱷᱚᱨᱢᱚᱣᱟᱜ ᱟᱸᱥ ᱥᱮ ᱩᱱᱤᱭᱟᱜ ᱥᱟᱱᱟ ᱫᱚ ᱛᱟᱦᱮᱸ ᱠᱟᱱᱟ᱾ ᱚᱱᱟ ᱠᱷᱟᱹᱛᱤᱨ ᱛᱮ ᱢᱟᱹᱱᱢᱤ ᱫᱚ ᱚᱱᱠᱟ ᱜᱮ ᱥᱤᱨᱤᱡᱽ ᱞᱮᱫ ᱠᱤᱱ ᱛᱟᱦᱮᱱᱚᱜ ᱮ, ᱡᱟᱛᱮ ᱡᱩᱨᱤ ᱡᱚᱛᱟ, ᱡᱩᱨᱤ ᱡᱚᱛᱟ ᱞᱮᱠᱟᱜᱮ ᱥᱤᱨᱤᱡᱽ ᱞᱮᱫ ᱠᱤᱱᱟᱭ, ᱢᱤᱫᱴᱟᱝ ᱫᱚ ᱠᱚᱲᱟ, ᱢᱤᱫᱴᱟᱝ ᱫᱚ ᱠᱩᱲᱤ᱾ ᱪᱮᱫᱟᱜ ᱥᱮ ᱫᱷᱚᱨᱢᱚᱣᱟᱜ ᱟᱸᱥ ᱫᱚ ᱛᱟᱦᱮᱸ ᱠᱟᱱᱟ ᱡᱮ ᱱᱚᱣᱟ ᱫᱷᱟᱹᱨᱛᱤ ᱯᱩᱨᱤ ᱨᱮ ᱢᱟᱹᱱᱢᱤ ᱠᱚ ᱵᱟᱹᱲᱠᱚ ᱨᱮᱱᱟᱜ᱾ ᱚᱱᱟᱛᱮᱢ ᱮᱢᱟᱫ ᱠᱤᱱ ᱩᱱᱠᱤᱱ ᱡᱩᱨᱤ ᱧᱩᱛᱩᱢ ᱜᱮ, ᱯᱤᱞᱪᱩ ᱦᱟᱲᱟᱢ ᱯᱤᱞᱪᱩ ᱵᱩᱲᱦᱤ ᱢᱤᱢᱤᱫ ᱧᱩᱛᱩᱢ ᱜᱮ᱾ ᱟᱫᱚ ᱚᱱᱟ ᱡᱩᱨᱤ ᱡᱚᱛᱟ ᱥᱟᱹᱜᱟᱹᱭ ᱠᱷᱟᱹᱛᱤᱨ ᱜᱮ, ᱡᱩᱨᱤ ᱡᱚᱛᱟ ᱠᱤᱱ ᱛᱟᱦᱮᱱ ᱢᱟ, ᱚᱱᱟ ᱠᱷᱟᱹᱛᱤᱨ ᱜᱮ ᱫᱷᱚᱨᱢᱚ ᱫᱚ ᱩᱱᱠᱤᱱ ᱡᱩᱨᱤ ᱠᱤᱱ ᱧᱩᱛᱩᱢᱮ ᱮᱢᱟᱦᱟᱫ ᱠᱤᱱᱟ ᱢᱤᱫ ᱡᱩᱨᱤ ᱧᱩᱛᱩᱢ ᱜᱮ, ᱚᱱᱟ ᱫᱚ ᱦᱩᱭᱩᱜ ᱠᱟᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱯᱤᱞᱪᱩ ᱦᱩ ᱯᱤᱞᱪᱩ ᱦᱤ ᱢᱮᱱᱛᱮ ᱪᱮᱬᱮ ᱠᱚ ᱨᱟᱹᱲ ᱠᱮᱫ, ᱚᱱᱟ ᱨᱟᱹᱲ ᱫᱚ ᱚᱛ ᱥᱮᱨᱢᱟ ᱜᱚᱴᱟ ᱛᱟᱠᱮᱨᱮᱱ᱾ ᱟᱫᱚ ᱛᱤᱱ ᱡᱚᱦᱚᱜ ᱫᱷᱚᱨᱢᱚ ᱩᱱᱠᱤᱱ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱢᱤᱫ ᱞᱮᱠᱟ ᱜᱮ ᱧᱩᱛᱩᱢᱮ ᱪᱟᱞᱟᱫ ᱠᱤᱱᱟ᱾ ᱟᱫᱚ ᱪᱮᱬᱮ ᱠᱚᱦᱚᱸ ᱯᱤᱞᱪᱩ ᱦᱩ ᱟᱨ ᱯᱤᱞᱪᱩ ᱦᱤ ᱢᱮᱱᱛᱮ ᱠᱚ ᱢᱮᱱ ᱠᱮᱜᱼᱟ᱾ ᱟᱫᱚ ᱛᱤᱱ ᱡᱚᱦᱚᱜ ᱩᱱᱠᱩ ᱱᱩᱠᱤᱱ ᱱᱚᱣᱟ ᱧᱩᱛᱩᱢ ᱠᱚ ᱪᱷᱟᱹᱴᱭᱟᱹᱨ ᱠᱮᱫ ᱠᱤᱱᱟ, ᱚᱱᱟ ᱧᱩᱛᱩᱢ ᱫᱚ ᱚᱛ ᱥᱮᱨᱢᱟ ᱜᱚᱴᱟ ᱛᱟᱠᱮᱨ ᱨᱟᱠᱟᱵ ᱮᱱᱟ᱾ ᱢᱟᱹᱱᱢᱤ ᱦᱚᱯᱚᱱ ᱦᱚᱸ ᱟᱢ ᱠᱤᱱ ᱟᱲᱟᱝ ᱜᱚᱫᱟᱫ ᱢᱮ, ᱦᱟᱸᱥ ᱦᱟᱸᱥᱞᱤ ᱠᱤᱱ ᱦᱚᱸ ᱟᱢ ᱠᱤᱱ ᱥᱟᱨᱦᱟᱣ ᱠᱮᱫ ᱢᱮ᱾ ᱛᱤᱱ ᱡᱚᱦᱚᱜ ᱥᱮᱨᱢᱟ ᱟᱲᱟᱝ ᱞᱮᱠᱟᱛᱮ ᱩᱱᱠᱤᱱ ᱫᱚ ᱯᱤᱞᱪᱩ ᱦᱟᱲᱟᱢ ᱟᱨ ᱯᱤᱞᱪᱩ ᱵᱩᱰᱷᱤ ᱫᱷᱚᱨᱢᱚ ᱧᱩᱛᱩᱢ ᱠᱮᱫ ᱠᱤᱱᱟ ᱟᱨ ᱪᱮᱬᱮ ᱪᱤᱯᱨᱩᱫ ᱠᱚ ᱩᱱᱠᱤᱱ ᱫᱚ ᱯᱤᱞᱪᱩ ᱦᱩ ᱟᱨ ᱯᱤᱞᱪᱩ ᱦᱤ ᱢᱮᱱᱛᱮ ᱢᱮᱱ ᱠᱟᱛᱮ ᱱᱚᱣᱟ ᱟᱲᱟᱝ ᱚᱛ ᱥᱮᱨᱢᱟ ᱜᱚᱴᱟ ᱛᱟᱠᱮᱨ ᱨᱟᱠᱟᱵ ᱮᱱᱟ᱾ ᱚᱱᱟ ᱟᱸᱡᱚᱢ ᱠᱟᱛᱮ ᱢᱟᱹᱱᱢᱤ ᱦᱚᱯᱚᱱ ᱠᱤᱱ ᱦᱚᱸ ᱛᱟᱭᱚᱢ ᱫᱚ ᱫᱷᱚᱨᱢᱚ ᱠᱤᱱ ᱟᱲᱟᱝ ᱜᱚᱫ ᱟᱫᱮᱭᱟ ᱥᱮ ᱠᱤᱱ ᱨᱚᱲ ᱜᱚᱫ ᱟᱫᱮᱭᱟ, ᱟᱨ ᱦᱟᱸᱥ ᱦᱟᱸᱥᱞᱤ ᱠᱤᱱ ᱦᱚᱸ ᱫᱷᱚᱨᱢᱚ ᱠᱤᱱ ᱥᱟᱨᱦᱟᱣ ᱠᱮᱫᱮᱭᱟ᱾ ᱟᱹᱠᱤᱱᱟᱜ ᱡᱟᱦᱟᱸ ᱢᱤᱫᱴᱟᱝ ᱢᱟᱹᱱᱢᱤ ᱦᱚᱯᱚᱱ ᱠᱤᱱ ᱦᱟᱨᱟ ᱠᱤᱱ ᱨᱮᱱᱟᱜ ᱥᱮ ᱩᱱᱠᱤᱱ ᱩᱯᱨᱩᱢ ᱮᱢᱟ ᱠᱤᱱ ᱨᱮᱱᱟᱜ ᱡᱟᱦᱟᱸ ᱢᱤᱫᱴᱟᱝ ᱫᱩᱠ ᱛᱟᱦᱮᱸ ᱠᱟᱱᱟ, ᱚᱱᱟ ᱛᱮᱦᱮᱧ ᱥᱚᱞᱦᱮ ᱟᱠᱟᱱᱟ᱾ ᱱᱚᱣᱟ ᱧᱮᱞ ᱠᱟᱛᱮ ᱦᱟᱸᱥ ᱦᱟᱸᱥᱞᱤ ᱪᱮᱬᱮ ᱠᱤᱱ ᱫᱚ ᱟᱫᱚ ᱫᱷᱚᱨᱢᱚ ᱠᱤᱱ ᱥᱟᱨᱦᱟᱣ ᱠᱮᱫᱮᱭᱟ᱾ ᱛᱷᱩᱢᱟᱱ ᱯᱮ ᱢᱮᱱ ᱟᱛᱮ ᱟᱢ ᱦᱚᱸᱢ ᱛᱷᱩᱢ ᱛᱷᱟᱯᱚᱣᱟᱫ ᱠᱚ, ᱦᱟᱸᱥ ᱦᱟᱸᱥᱞᱤ ᱠᱤᱱ ᱫᱚ ᱟᱢ ᱠᱤᱱ ᱜᱚᱰ ᱡᱚᱦᱟᱨᱟᱫ ᱢᱮ᱾ ᱟᱫᱚ ᱛᱤᱱ ᱡᱚᱦᱚᱜ ᱥᱟᱱᱟᱢ ᱠᱚᱛᱮ ᱫᱷᱚᱨᱢᱚ ᱠᱚ ᱥᱟᱨᱦᱟᱣ ᱠᱮᱫᱮᱭᱟ, ᱟᱫᱚ ᱩᱱ ᱡᱚᱦᱚᱜ ᱫᱷᱚᱨᱢᱚ ᱦᱚᱸ ᱛᱷᱩᱢᱟᱱ ᱯᱮ ᱢᱮᱱᱛᱮ ᱢᱮᱛᱟᱫ ᱠᱚᱣᱟ ᱟᱨ ᱥᱟᱱᱟᱢ ᱦᱚᱲ ᱠᱚᱭ ᱛᱷᱩᱢ ᱛᱷᱟᱯᱚᱣᱟᱫ ᱠᱚᱣᱟ᱾ ᱟᱫᱚ ᱚᱱᱟ ᱠᱚ ᱧᱮᱞ ᱠᱟᱛᱮ ᱦᱟᱸᱥ ᱦᱟᱸᱥᱞᱤ ᱫᱚ ᱟᱹᱰᱤ ᱠᱤᱱ ᱠᱩᱥᱤᱭᱮᱱ ᱠᱷᱟᱹᱛᱤᱨ ᱛᱮ ᱦᱟᱸᱥ ᱦᱟᱸᱥᱞᱤ ᱫᱚ ᱫᱷᱚᱨᱢᱚ ᱠᱤᱱ ᱜᱚᱰ ᱡᱚᱦᱟᱨ ᱟᱫᱮᱭᱟ᱾ ᱛᱷᱩᱢᱟᱱ ᱵᱤᱱ, ᱛᱷᱩᱢᱟᱱ ᱵᱤᱱ ᱢᱮᱱᱛᱮ ᱟᱢ ᱦᱚᱸᱢ ᱟᱲᱟᱝ ᱠᱮᱫ, ᱟᱹᱵᱤᱱ ᱟᱛᱮ ᱤᱧᱟᱹᱜ ᱥᱟᱱᱟᱝ ᱥᱟᱹᱛ ᱮᱱᱟᱢ ᱢᱮᱱ ᱠᱮᱫ᱾ ᱟᱫᱚ ᱛᱤᱱ ᱡᱚᱦᱚᱜ ᱦᱟᱸᱥ ᱦᱟᱸᱥᱞᱤ ᱪᱮᱬᱮ ᱠᱤᱱ ᱫᱷᱚᱨᱢᱚ ᱠᱤᱱ ᱜᱚᱰ ᱡᱚᱦᱟᱨᱟᱭ ᱠᱟᱱᱟ, ᱚᱱᱟ ᱧᱮᱞ ᱠᱟᱛᱮ ᱫᱷᱚᱨᱢᱚ ᱫᱚ ᱱᱩᱠᱤᱱ ᱯᱟᱹᱨᱤ ᱢᱮᱛᱟ ᱟᱹᱠᱤᱱ ᱠᱟᱱᱟ ᱡᱮ, ᱛᱷᱩᱢᱟᱱ ᱵᱤᱱ, ᱛᱷᱩᱢᱟᱱ ᱵᱤᱱ ᱢᱮᱱᱛᱮ ᱫᱷᱚᱨᱢᱚᱭ ᱢᱮᱛᱟ ᱟᱫ ᱠᱤᱱᱟ ᱟᱨᱮ ᱢᱮᱛᱟ ᱟᱹᱠᱤᱱ ᱠᱟᱱᱟ ᱡᱮ, ᱟᱹᱵᱤᱱ ᱠᱷᱟᱹᱛᱤᱨ ᱜᱮ, ᱟᱹᱵᱤᱱ ᱟᱛᱮ ᱜᱮ ᱤᱧᱟᱹᱜ ᱥᱟᱱᱟᱢ ᱞᱮᱠᱟᱱ ᱟᱸᱥ ᱛᱮᱦᱮᱧ ᱥᱟᱹᱛ ᱟᱠᱟᱱᱟ ᱥᱮ ᱛᱮᱦᱮᱧ ᱯᱮᱨᱮᱡ ᱯᱩᱨᱩᱱ ᱟᱠᱟᱱᱟ᱾ ᱨᱟᱹᱥᱠᱟᱹ ᱛᱮ ᱦᱟᱸᱥ ᱦᱟᱸᱥᱞᱤ ᱠᱤᱱ ᱞᱟᱞᱮ ᱪᱟᱯᱮᱭᱮᱱ, ᱟᱹᱞᱟᱹᱲ ᱟᱛᱮ ᱪᱷᱟᱱ ᱡᱚᱝ ᱠᱤᱱ ᱦᱟᱞᱟᱭᱮᱱ ᱟᱢ ᱴᱷᱮᱱ᱾ ᱟᱫᱚ ᱱᱚᱣᱟ ᱠᱷᱚᱫ ᱨᱮ ᱪᱮᱫ ᱮ ᱢᱮᱱᱮᱜᱼᱟ? ᱟᱫᱚ ᱛᱤᱱ ᱡᱚᱦᱚᱜ ᱫᱷᱚᱨᱢᱚ ᱩᱱᱠᱤᱱᱮ ᱛᱷᱩᱢ ᱟᱫ ᱠᱤᱱᱟ ᱟᱨᱮ ᱢᱮᱛᱟ ᱟᱹᱠᱤᱱ ᱠᱟᱱᱟ ᱡᱮ, ᱟᱹᱵᱤᱱ ᱦᱚᱛᱮ ᱛᱮ ᱤᱧᱟᱹᱜ ᱥᱟᱱᱟᱢ ᱞᱮᱠᱟᱱ ᱟᱸᱥ ᱯᱩᱨᱟᱹᱣ ᱟᱠᱟᱱᱟ, ᱮᱱᱠᱷᱟᱱ ᱦᱟᱸᱥ ᱦᱟᱸᱥᱞᱤ ᱫᱚ ᱟᱹᱰᱤ ᱠᱤᱱ ᱨᱟᱹᱥᱠᱟᱹᱭᱮᱱᱟ, ᱞᱟᱞᱮ ᱪᱟᱯᱮᱭᱮᱱᱟ ᱠᱤᱱ ᱨᱟᱹᱥᱠᱟᱹ ᱛᱮ᱾ ᱟᱫᱚ ᱡᱟᱦᱟᱸ ᱠᱷᱟᱹᱛᱤᱨ ᱟᱹᱠᱤᱱᱟᱜ ᱠᱟᱹᱢᱤ ᱫᱚ ᱥᱟᱹᱛ ᱟᱠᱟᱱᱟ ᱢᱮᱱ ᱠᱟᱛᱮ ᱫᱷᱚᱨᱢᱚ ᱴᱷᱮᱱ ᱠᱤᱱ ᱱᱮᱦᱚᱨ ᱮᱱᱟ ᱟᱨ ᱟᱹᱠᱤᱱ ᱫᱚ ᱟᱹᱠᱤᱱᱟᱜ ᱠᱟᱹᱢᱤ ᱯᱩᱨᱟᱹᱣ ᱠᱟᱛᱮ ᱪᱷᱟᱱ ᱡᱚᱝ ᱥᱟᱱᱟ ᱠᱮᱫ ᱠᱤᱱᱟ ᱥᱮ ᱚᱸᱰᱮ ᱠᱷᱚᱱ ᱫᱚ ᱟᱫᱚ ᱥᱟᱦᱟᱜ ᱥᱟᱱᱟ ᱠᱮᱫ ᱠᱤᱱᱟ᱾ ᱦᱟᱸᱥ ᱦᱟᱸᱥᱞᱤ ᱠᱤᱱᱟᱜ ᱠᱟᱹᱢᱤ ᱥᱟᱹᱛ ᱟᱠᱟᱱ ᱧᱮᱞᱛᱮ ᱩᱱᱠᱤᱱ ᱫᱚ ᱟᱫᱚ ᱟᱢ ᱨᱮᱜᱮᱢ ᱪᱷᱟᱱ ᱨᱩᱣᱟᱹᱲ ᱠᱟᱫ ᱠᱤᱱ᱾ ᱟᱫᱚ ᱛᱤᱱ ᱡᱚᱦᱚᱜ ᱫᱷᱚᱨᱢᱚ ᱦᱚᱸᱭ ᱧᱮᱞ ᱠᱮᱜᱼᱟ ᱡᱮ ᱵᱟᱝᱟ, ᱦᱟᱸᱥ ᱦᱟᱸᱥᱞᱤ ᱠᱤᱱᱟᱜ ᱠᱟᱹᱢᱤ ᱫᱚ ᱥᱟᱹᱛ ᱟᱠᱟᱱᱟ ᱥᱮ ᱪᱟᱵᱟ ᱟᱠᱟᱱᱟ, ᱟᱫᱚ ᱩᱱᱠᱤᱱ ᱫᱚ ᱫᱷᱚᱨᱢᱚ ᱟᱡ ᱨᱮᱜᱮᱭ ᱪᱷᱟᱱ ᱨᱩᱣᱟᱹᱲ ᱠᱟᱫ ᱠᱤᱱᱟ, ᱢᱮᱱᱮᱛ ᱫᱚ ᱟᱡ ᱨᱮᱜᱮ ᱴᱷᱟᱶ ᱮ ᱮᱢᱟᱫ ᱠᱤᱱᱟ᱾ ᱤᱱᱟᱹᱜ ᱛᱮᱜᱮ ᱟᱢᱟᱜ ᱢᱮᱱᱛᱮ ᱡᱤᱣᱤ ᱡᱤᱱᱩ ᱠᱚ ᱢᱟᱹᱱᱢᱤ ᱦᱚᱯᱚᱱ ᱧᱮᱞ ᱡᱚᱝ ᱠᱚ ᱦᱮᱡ ᱮᱱ ᱟᱹᱣᱲᱤ ᱜᱮ᱾ ᱟᱫᱚ ᱱᱩᱠᱤᱱ ᱦᱟᱸᱥ ᱦᱟᱸᱥᱞᱤ ᱠᱤᱱᱟᱜ ᱫᱚ ᱠᱟᱹᱢᱤ ᱥᱟᱹᱛ ᱟᱠᱟᱱ ᱠᱷᱟᱹᱛᱤᱨ ᱛᱮ ᱫᱷᱚᱨᱢᱚ ᱫᱚ ᱩᱱᱠᱤᱱ ᱫᱚ ᱟᱡ ᱴᱷᱮᱱ ᱜᱮ ᱪᱷᱟᱱ ᱨᱩᱣᱟᱹᱲ ᱠᱟᱫ ᱠᱤᱱᱟ, ᱟᱡ ᱴᱷᱮᱱ ᱜᱮ ᱴᱷᱟᱶ ᱮ ᱮᱢ ᱨᱩᱣᱟᱹᱲᱟᱫ ᱠᱤᱱᱟ᱾ ᱟᱨ ᱤᱱᱟᱹᱜ ᱛᱮᱠᱷᱟᱱ ᱜᱮ ᱚᱸᱰᱮ ᱟᱨᱚ ᱡᱟᱦᱟᱸ ᱜᱮ ᱡᱤᱣᱤ ᱡᱤᱱᱩ ᱠᱚᱠᱚ ᱛᱟᱦᱮᱸ ᱠᱟᱱᱟ ᱥᱮ ᱡᱤᱣᱤ ᱡᱟᱱᱣᱟ ᱠᱚᱠᱚ ᱛᱟᱦᱮᱸ ᱠᱟᱱᱟ, ᱩᱱᱠᱩ ᱠᱚᱦᱚᱸ ᱱᱩᱠᱤᱱ ᱧᱮᱞ ᱠᱤᱱ ᱞᱟᱹᱜᱤᱫ ᱛᱮ, ᱢᱟᱹᱱᱢᱤ ᱦᱚᱯᱚᱱ ᱧᱮᱞ ᱠᱤᱱ ᱞᱟᱹᱜᱤᱫ ᱛᱮ ᱚᱸᱰᱮ ᱠᱚ ᱦᱮᱡ ᱡᱟᱣᱨᱟᱭᱮᱱᱟ᱾ ᱚᱱᱟ ᱫᱚ ᱱᱟᱦᱟᱜ ᱫᱷᱚᱨᱢᱚᱣᱟᱜ ᱟᱸᱫᱮ ᱛᱮᱜᱮ ᱥᱮ ᱫᱷᱚᱨᱢᱚᱣᱟᱜ ᱢᱮᱱ ᱛᱮᱜᱮ, ᱦᱚᱦᱚ ᱛᱮᱜᱮ ᱡᱟᱦᱟᱸ ᱜᱮ ᱡᱤᱵᱽ ᱡᱤᱭᱟᱹᱞᱤ ᱠᱚ ᱛᱟᱦᱮᱸ ᱠᱟᱱᱟ, ᱩᱱᱠᱩ ᱥᱟᱱᱟᱢ ᱠᱚ ᱢᱟᱹᱱᱢᱤ ᱦᱚᱯᱚᱱ ᱠᱚ ᱧᱮᱞ ᱠᱤᱱ ᱞᱟᱹᱜᱤᱫ ᱛᱮ ᱚᱸᱰᱮ ᱠᱚ ᱦᱮᱡ ᱡᱟᱣᱨᱟᱭᱮᱱᱟ᱾ ᱱᱚᱣᱟ ᱥᱟᱦᱴᱟ ᱨᱮ ᱟᱸᱴ ᱟᱹᱲᱟᱹ ᱞᱮᱠᱟᱛᱮ ᱵᱚᱱ ᱧᱮᱞᱟ, ᱢᱤᱢᱤᱫ ᱢᱤᱫ ᱯᱟᱱᱛᱮ ᱢᱤᱫ ᱢᱤᱫ ᱜᱮ, ᱟᱹᱞᱟᱹᱲ ᱦᱮᱵᱮ ᱚᱪᱚᱜ ᱢᱚᱱᱮ, ᱡᱤᱣᱤ ᱡᱤᱱᱩ, ᱦᱟᱹᱬᱩ ᱜᱟᱹᱬᱤ ᱮᱢᱟᱱ ᱫᱷᱚᱨᱢᱚ ᱨᱤᱱ ᱠᱟᱹᱴᱤᱡ ᱡᱤᱣᱤ ᱡᱟᱱᱣᱟ ᱠᱚ᱾ ᱱᱚᱰᱮ ᱡᱟᱦᱟᱸ ᱞᱮᱠᱟ ᱟᱵᱚ ᱵᱚᱱ ᱵᱟᱲᱟᱭ ᱠᱮᱜᱼᱟ, ᱫᱷᱚᱨᱢᱚᱣᱟᱜ ᱟᱸᱥ ᱞᱮᱠᱟ ᱛᱮᱜᱮ ᱥᱮ ᱟᱡᱟᱜ ᱥᱟᱱᱟ ᱞᱮᱠᱟ ᱛᱮᱜᱮ ᱢᱟᱹᱱᱢᱤ ᱦᱚᱯᱚᱱ ᱫᱚᱠᱚ ᱥᱤᱨᱡᱚᱱ ᱟᱠᱟᱱᱟ᱾ ᱚᱱᱟ ᱞᱮᱠᱟᱜᱮ ᱟᱨᱚ ᱡᱟᱦᱟᱸ ᱜᱮ ᱪᱮᱬᱮ ᱪᱤᱯᱨᱩᱫ ᱠᱚ ᱦᱩᱭᱩᱜ ᱥᱮ ᱡᱤᱵᱽ ᱡᱤᱭᱟᱹᱞᱤ ᱠᱚ ᱦᱩᱭᱩᱜ, ᱦᱟᱹᱬᱩ ᱜᱟᱹᱬᱤ ᱮᱢᱟᱱ ᱠᱚ, ᱱᱩᱠᱩ ᱠᱚᱦᱚᱸ ᱫᱷᱚᱨᱢᱚ ᱨᱤᱱ ᱢᱤᱢᱤᱫ ᱡᱤᱣᱤ ᱜᱮ ᱠᱟᱱᱟ ᱠᱚ᱾ ᱢᱟᱹᱱᱢᱤ ᱦᱚᱯᱚᱱ ᱠᱤᱱ ᱫᱚ ᱟᱫᱚ ᱡᱟᱹᱱᱩᱢ ᱫᱷᱩᱸᱫ ᱨᱮ ᱡᱤᱣᱤ ᱡᱤᱱᱩ ᱠᱚ ᱛᱟᱞᱟᱨᱮᱢ ᱛᱟᱦᱮᱸ ᱦᱚᱪᱚ ᱠᱮᱫ ᱠᱤᱱ᱾ ᱟᱫᱚ ᱛᱤᱱ ᱡᱚᱦᱚᱜ ᱦᱟᱸᱥ ᱦᱟᱸᱥᱞᱤ ᱠᱤᱱ ᱨᱩᱣᱟᱹᱲ ᱮᱱᱟ, ᱦᱟᱸᱥ ᱦᱟᱸᱥᱞᱤ ᱠᱤᱱ ᱪᱷᱟᱱ ᱨᱩᱣᱟᱹᱲᱮᱱ ᱛᱟᱭᱚᱢ ᱫᱚ ᱟᱫᱚ ᱫᱷᱚᱨᱢᱚ ᱫᱚ ᱩᱱᱠᱤᱱ ᱢᱟᱹᱱᱢᱤ ᱦᱚᱯᱚᱱ ᱠᱤᱱ ᱫᱚ ᱡᱟᱹᱱᱩᱢ ᱫᱷᱩᱸᱫ ᱨᱮ ᱮᱴᱟᱜ ᱡᱤᱣᱤ ᱡᱤᱱᱩ ᱠᱚ ᱥᱟᱶ ᱥᱮ ᱮᱴᱟᱜ ᱡᱤᱵᱽ ᱡᱤᱭᱟᱹᱞᱤ ᱠᱚ ᱡᱟᱦᱟᱸ ᱠᱚ ᱛᱟᱦᱮᱸ ᱠᱟᱱᱟ, ᱩᱱᱠᱩ ᱠᱚ ᱥᱟᱶ ᱨᱮ ᱩᱱᱠᱤᱱ ᱦᱚᱸᱭ ᱛᱟᱦᱮᱸ ᱦᱚᱪᱚ ᱠᱮᱫ ᱠᱤᱱᱟ᱾ ᱱᱚᱣᱟ ᱡᱚᱠᱷᱮᱡ ᱨᱮᱱᱟᱜ ᱢᱩᱪᱟᱹᱫ ᱠᱷᱚᱫ ᱦᱩᱭᱩᱜ ᱠᱟᱱᱟ, ᱯᱤᱞᱪᱩ ᱛᱤᱠᱤᱱ ᱱᱟᱯᱟᱭ ᱛᱮᱠᱤᱱ ᱦᱟᱨᱟ ᱵᱩᱨᱩᱜ ᱢᱟ, ᱚᱱᱠᱟ ᱛᱷᱩᱢ ᱟᱛᱮ ᱟᱫᱚ ᱟᱢ ᱫᱚᱢ ᱨᱟᱠᱟᱵ ᱮᱱ᱾ ᱱᱚᱣᱟ ᱠᱷᱚᱫ ᱨᱮ ᱪᱮᱫ ᱮ ᱞᱟᱹᱭᱮᱜᱼᱟ? ᱯᱤᱞᱪᱩ ᱛᱤᱠᱤᱱ ᱟᱫᱚ ᱱᱟᱯᱟᱭ ᱛᱮᱜᱮ ᱠᱤᱱ ᱦᱟᱨᱟ ᱵᱩᱨᱩᱜ ᱢᱟ, ᱱᱚᱣᱟ ᱠᱚ ᱢᱮᱱ ᱠᱟᱛᱮ, ᱱᱚᱝᱠᱟ ᱛᱷᱩᱢ ᱚᱴᱚ ᱠᱟᱛᱮ ᱟᱫᱚ ᱫᱷᱚᱨᱢᱚ ᱫᱚᱭ ᱨᱟᱠᱟᱵ ᱨᱩᱣᱟᱹᱲ ᱮᱱᱟ, ᱟᱡᱟᱜ ᱴᱷᱟᱶ ᱛᱮᱭ ᱥᱮᱱ ᱨᱩᱣᱟᱹᱲ ᱮᱱᱟ᱾ ᱱᱚᱜᱼᱚ ᱱᱚᱝᱠᱟ ᱱᱚᱣᱟ ᱡᱚᱠᱷᱮᱡ ᱨᱮ, ᱱᱚᱣᱟ ᱫᱚ ᱱᱟᱦᱟᱜ ᱦᱤᱛᱟᱹᱞ ᱯᱩᱛᱷᱤ ᱨᱮᱱᱟᱜ ᱯᱮ ᱡᱚᱠᱷᱮᱡ ᱠᱟᱱᱟ, ᱡᱟᱦᱟᱸ ᱫᱚ ᱛᱟᱦᱮᱸ ᱠᱟᱱᱟ ᱢᱟᱹᱱᱢᱤ ᱦᱚᱯᱚᱱ ᱠᱤᱱ ᱚᱛ ᱛᱮᱠᱤᱱ ᱟᱬᱜᱚᱭᱮᱱ ᱡᱚᱠᱷᱮᱡ᱾ ᱟᱫᱚ ᱱᱚᱜᱼᱚ ᱱᱚᱝᱠᱟᱛᱮ ᱢᱟᱹᱱᱢᱤ ᱦᱚᱯᱚᱱ ᱫᱚ ᱚᱛ ᱛᱮᱠᱤᱱ ᱟᱬᱜᱚ ᱞᱮᱱ ᱛᱟᱦᱮᱱᱚᱜ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱱᱤᱭᱟᱹ ᱛᱟᱭᱚᱢ ᱟᱨᱦᱚᱸ ᱟᱨ ᱢᱤᱫᱴᱟᱝ ᱥᱟᱛᱟᱢ ᱵᱚᱱ ᱧᱮᱞᱟ ᱱᱟᱦᱟᱜ, ᱚᱱᱟ ᱫᱚ ᱦᱩᱭᱩᱜ ᱠᱟᱱᱟ ᱯᱤᱞᱪᱩ ᱛᱤᱠᱤᱱ ᱠᱤᱱ ᱦᱟᱨᱟᱜ ᱠᱟᱱ ᱡᱚᱠᱷᱮᱡ᱾ ᱱᱚᱣᱟ ᱫᱚ ᱫᱟᱨᱟᱭ ᱛᱮᱱᱟᱜ ᱵᱷᱤᱰᱤᱭᱳ ᱨᱮ᱾ ᱢᱟ ᱮᱱᱠᱷᱟᱱ ᱛᱮᱦᱮᱧ ᱫᱚ ᱱᱤᱱᱟᱹᱝ ᱜᱮ᱾ ᱥᱟᱱᱟᱢ ᱠᱚᱜᱮ ᱟᱭᱢᱟ ᱥᱟᱨᱦᱟᱣ ᱟᱨ ᱡᱚᱦᱟᱨ᱾